ᱟᱦ, ᱢᱟᱢᱟ, ᱪᱮᱠᱟ ᱵᱩᱡᱷᱟᱹᱜ ᱠᱟᱱᱟ? ᱴᱮᱥᱴᱤ᱾ ᱴᱮᱥᱴᱤ ᱛᱚ? ᱮᱠᱫᱚᱢ᱾ ᱢᱟᱱᱮ ᱧᱮᱞ ᱛᱮᱜᱮ ᱯᱩᱨᱟᱹ ᱵᱩᱡᱷᱟᱹᱣ ᱫᱟᱲᱮᱭᱟᱜᱼᱟ ᱯᱮ ᱡᱮ ᱢᱮᱱᱩ ᱚᱠᱟ ᱨᱮᱧᱡᱽ ᱨᱮ ᱦᱩᱭ ᱟᱠᱟᱱᱟ᱾ ᱡᱟᱹᱥᱛᱤ ᱟᱞᱚᱢ ᱰᱤᱥᱴᱟᱨᱵ ᱤᱧᱟ᱾ ᱡᱚᱛᱚ ᱡᱚᱢ ᱪᱟᱵᱟᱭ ᱵᱤᱱ᱾ ᱦᱳᱭ᱾ ᱡᱚᱛᱚ ᱡᱚᱢ ᱪᱟᱵᱟᱭ ᱵᱤᱱ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜᱼᱟ ᱞᱤᱧ᱾ ᱟᱨ ᱞᱟᱦᱟ ᱵᱞᱚᱜ ᱨᱮᱢᱟ ᱧᱮᱞ ᱟᱠᱟᱫ ᱯᱮ, ᱟᱹᱞᱤᱧ ᱦᱮᱡ ᱠᱟᱱᱟᱞᱤᱧ ᱱᱟᱦᱟᱜ ᱠᱳᱞᱠᱟᱛᱟ ᱨᱮ᱾ ᱛᱚ ᱱᱤᱛᱚᱜ ᱛᱟᱦᱮᱱᱟᱞᱤᱧ ᱱᱟᱦᱟᱜ 3-4 ᱫᱤᱱ᱾ ᱛᱚ ᱥᱮᱛᱟᱜ ᱥᱮᱛᱟᱜ ᱵᱮᱨᱮᱫ ᱠᱟᱛᱮ ᱱᱚᱜᱼᱚᱭ ᱵᱷᱤᱰᱤᱭᱳ ᱮᱛᱚᱦᱚᱵ ᱠᱮᱜᱼᱟ ᱞᱤᱧ᱾ ᱟᱨ ᱡᱮᱦᱮᱛᱩ ᱱᱚᱰᱮ ᱤᱧᱟᱹᱜ ᱚᱱᱠᱟ ᱠᱟᱹᱢᱤ ᱨᱮᱱᱟᱜ ᱯᱨᱮᱥᱟᱨ ᱵᱟᱝ ᱛᱟᱦᱮᱱ ᱜᱮᱭᱟ, ᱚᱱᱟ ᱠᱷᱟᱹᱛᱤᱨ ᱛᱮ ᱯᱩᱨᱟᱹ ᱯᱷᱨᱮᱥ ᱢᱩᱰ ᱨᱮ ᱵᱷᱤᱰᱤᱭᱳ ᱫᱟᱲᱮᱭᱟᱜ ᱠᱟᱹᱱᱟᱹᱧ᱾ ᱵᱟᱝᱠᱷᱟᱱ ᱢᱟ ᱵᱟᱰᱟᱭ ᱜᱮᱭᱟ ᱯᱮ, ᱦᱟᱸᱰᱮ ᱢᱟ ᱮᱠ ᱛᱚ ᱵᱤᱴᱤ ᱠᱟᱹᱢᱤ, ᱵᱷᱤᱰᱤᱭᱳ ᱜᱮ ᱵᱟᱝ ᱦᱩᱭᱩᱜ ᱜᱮᱭᱟ᱾ ᱛᱚ ᱪᱚᱞᱚ, ᱡᱟᱹᱥᱛᱤ ᱵᱟᱝ ᱵᱤᱞᱚᱢ ᱠᱟᱛᱮ ᱱᱤᱛᱚᱜ ᱠᱷᱚᱱ ᱵᱷᱤᱰᱤᱭᱳ ᱮᱛᱚᱦᱚᱵ ᱠᱮᱜᱼᱟ ᱞᱤᱧ᱾ ᱱᱤᱛᱚᱜ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱚᱠᱚᱭ ᱠᱚᱯᱮ ᱞᱟᱦᱟ ᱵᱞᱚᱜ ᱧᱮᱞ ᱟᱠᱟᱫ ᱯᱮ, ᱛᱚ ᱞᱟᱦᱟ ᱨᱮᱜᱮ ᱞᱟᱹᱭ ᱞᱮᱫ ᱯᱮᱭᱟᱹᱧ ᱡᱮ ᱛᱮᱦᱮᱧ ᱫᱚ ᱟᱹᱰᱤ ᱥᱯᱮᱥᱟᱞ ᱵᱞᱚᱜ ᱦᱩᱭᱩᱜ ᱞᱟᱹᱜᱤᱫ ᱱᱟᱦᱟᱜ᱾ ᱛᱚ ᱪᱮᱫ ᱥᱯᱮᱥᱟᱞ ᱱᱤᱛᱚᱜ ᱫᱮᱠᱷᱟᱭ ᱯᱮᱭᱟᱹᱧ, ᱪᱚᱞᱚ᱾ ᱟᱨ ᱥᱮᱛᱟᱜ ᱥᱮᱛᱟᱜ ᱵᱮᱨᱮᱫ ᱠᱟᱛᱮ ᱢᱟ ᱟᱹᱰᱤ ᱜᱟᱱ ᱠᱤᱪᱷᱩ ᱯᱨᱤᱯᱟᱨᱮᱥᱚᱱ ᱟᱠᱟᱫ, ᱥᱯᱮᱥᱟᱞᱤ ᱡᱟᱢᱟᱭ ᱜᱚᱢᱠᱮ ᱞᱟᱹᱜᱤᱫ᱾ ᱛᱚ ᱪᱚᱞᱚ ᱫᱮᱠᱷᱟᱭ ᱯᱮᱭᱟᱹᱧ ᱪᱮᱫ ᱠᱚ ᱪᱤᱠᱟᱹ ᱵᱟᱲᱟᱭᱮᱫᱼᱟ ᱠᱚ᱾ ᱴᱟᱱ ᱴᱟᱱᱟ᱾ ᱢᱟᱢᱟ, ᱦᱮᱸ, ᱟᱹᱵᱤᱱ ᱫᱚ ᱡᱚᱢ ᱫᱩᱲᱩᱵ ᱦᱩᱭ ᱠᱟᱱᱟ ᱵᱤᱱ? ᱦᱮᱸ? ᱥᱟᱱᱟᱢ ᱠᱚ ᱡᱚᱦᱟᱨ᱾ ᱟᱨ ᱱᱚᱜᱼᱚᱭ ᱱᱤᱛᱚᱜ ᱥᱮᱛᱟᱜ ᱯᱟᱭᱟᱨ ᱨᱮ ᱡᱚᱢ ᱫᱩᱲᱩᱵ ᱦᱩᱭ ᱠᱟᱱᱟ ᱱᱟᱦᱟᱜ᱾ ᱧᱮᱞ ᱫᱟᱲᱮᱭᱟᱜ ᱠᱟᱱᱟ ᱯᱮ, ᱱᱚᱣᱟ ᱨᱮ ᱢᱮᱱᱟᱜᱼᱟ ᱪᱷᱳᱞᱟ ᱰᱟᱹᱞᱤ, ᱥᱟᱶᱛᱮ ᱛᱤᱱᱟᱹᱜ ᱯᱷᱨᱩᱴᱥ ᱠᱚ, ᱱᱚᱰᱮ ᱞᱟᱹᱰᱩ ᱠᱚ, ᱯᱩᱨᱤ᱾ ᱟᱨ ᱱᱚᱜᱼᱚᱭ ᱟᱢ ᱫᱚ? ᱦᱮᱸ᱾ ᱟᱢ ᱦᱚᱸ? ᱦᱮᱸ, ᱩᱱᱤ ᱦᱚᱸ ᱢᱤᱫᱴᱤᱡ ᱮᱢ ᱟᱠᱟᱫᱮᱭᱟ ᱠᱚ᱾ ᱚᱱᱟ ᱫᱚ ᱪᱮᱫ? ᱠᱟᱞᱟ ᱡᱟᱢᱩᱱ ᱮᱢ ᱟᱠᱟᱫ ᱢᱮᱭᱟ ᱠᱚ᱾ ᱵᱷᱩᱞᱟᱹᱣ ᱠᱟᱫᱮᱭᱟ ᱠᱚ᱾ ᱟᱭᱳ, ᱫᱚᱦᱚ, ᱫᱚᱦᱚ, ᱱᱮ, ᱱᱮ, ᱫᱚᱦᱚ᱾ ᱱᱮ, ᱩᱞ ᱡᱚᱢ᱾ ᱟᱨ ᱱᱚᱜᱼᱚᱭ ᱱᱚᱰᱮ ᱵᱤᱴᱤᱭᱟᱜ ᱦᱚᱸ ᱢᱮᱱᱟᱜᱼᱟ, ᱢᱮᱱᱠᱷᱟᱱ ᱵᱤᱴᱤ ᱢᱟ ᱵᱟᱭ ᱡᱚᱢᱮᱜᱼᱟ᱾ ᱱᱮ, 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 ᱩᱱᱤ ᱫᱚ ᱪᱮᱫ ᱥᱟᱵ ᱡᱚᱝ ᱠᱟᱱᱟ? ᱱᱮ᱾ ᱱᱟ, ᱱᱟ᱾ ᱱᱟ, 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 ᱱᱟ᱾ ᱟᱢ ᱫᱚ ᱱᱚᱣᱟ ᱫᱚ ᱢᱟ ᱴᱷᱮᱱ ᱠᱷᱚᱱ ᱜᱮ ᱧᱟᱢ ᱠᱮᱜᱼᱟᱢ ᱵᱟ? ᱦᱮᱸ, ᱟᱨ ᱡᱟᱦᱟᱱᱟᱜ ᱛᱟᱦᱮᱸᱭᱮᱱᱟ? ᱟᱢ ᱫᱚ ᱞᱟᱹᱰᱩ ᱜᱮ ᱥᱟᱵᱟᱢ᱾ ᱛᱚ ᱪᱚᱞᱚ, ᱵᱟᱝ ᱰᱤᱥᱴᱟᱨᱵ ᱠᱤᱱᱟᱹᱧ ᱱᱟᱦᱟᱜ, ᱞᱚᱜᱚᱱ ᱞᱚᱜᱚᱱ ᱯᱷᱟᱴᱟᱯᱷᱟᱴ ᱡᱚᱢ ᱞᱮᱜᱮ ᱞᱤᱧ᱾ ᱟᱨ ᱤᱧ ᱦᱚᱸ ᱡᱚᱢᱟᱹᱧ ᱱᱟᱦᱟᱜ᱾ ᱛᱚ ᱯᱷᱟᱴᱟᱯᱷᱟᱴ ᱱᱩᱠᱤᱱ ᱡᱚᱢ ᱞᱮᱠᱷᱟᱱ ᱤᱧ ᱦᱚᱸ ᱡᱚᱢᱟᱹᱧ ᱱᱟᱦᱟᱜ, ᱛᱟᱨᱯᱚᱨᱮ ᱟᱵᱟᱨ ᱛᱤᱠᱤᱱ ᱵᱮᱲᱟ ᱨᱮᱱᱟᱜ ᱡᱚᱢᱟᱜ ᱥᱯᱮᱥᱟᱞ ᱢᱮᱱᱟᱜᱼᱟ ᱱᱟᱦᱟᱜ᱾ ᱱᱤᱛᱚᱜ ᱱᱚᱣᱟ ᱫᱚ ᱵᱨᱮᱠᱯᱷᱟᱥᱴ, ᱛᱟᱭ ᱛᱚ? ᱛᱤᱠᱤᱱ ᱨᱮᱫᱚ ᱥᱯᱮᱥᱟᱞ ᱦᱩᱭᱩᱜ ᱞᱟᱹᱜᱤᱫ᱾ ᱟᱞᱚ ᱠᱟᱹᱴᱤᱡ ᱠᱚᱢ ᱦᱤᱡᱩᱜ ᱠᱟᱱᱟ, ᱱᱚᱣᱟ ᱨᱮᱜᱮ ᱮᱰᱡᱟᱥᱴ ᱠᱟᱜ ᱯᱮ᱾ ᱢᱟᱢᱟ, ᱛᱚ ᱦᱳᱭ, ᱥᱮᱛᱟᱜ ᱵᱮᱲᱟ ᱨᱮᱱᱟᱜ ᱵᱨᱮᱠᱯᱷᱟᱥᱴ ᱠᱚ ᱠᱚᱢᱯᱞᱤᱴ ᱛᱚ ᱡᱷᱚᱛᱚ ᱦᱚᱲᱟᱜ ᱜᱮ ᱟᱨᱠᱤ᱾ ᱛᱚ ᱱᱚᱜᱼᱚᱭ ᱱᱤᱛᱚᱜ ᱢᱟ ᱪᱷᱩᱴᱟᱹᱣ ᱠᱟᱱᱟ ᱪᱚᱸᱫᱟ ᱵᱟᱥᱟᱝ ᱞᱟᱹᱜᱤᱫ, ᱚᱱᱟᱜᱮ ᱦᱮᱡ ᱠᱟᱹᱱᱟᱹᱧ ᱧᱮᱧᱮᱞ ᱡᱮ ᱪᱮᱫ ᱪᱚᱸᱫᱟᱭᱮᱜᱼᱟ᱾ ᱮᱱᱟᱝ ᱠᱷᱚᱱ ᱪᱷᱩᱴᱟᱹᱣ ᱠᱟᱱᱟᱭ᱾ ᱟᱹᱰᱤ ᱜᱟᱱ ᱠᱤᱪᱷᱩ ᱵᱮᱱᱟᱣᱟ ᱵᱟᱝ? ᱦᱟᱱᱛᱮ ᱨᱮ ᱪᱮᱫ ᱵᱟᱹᱭᱥᱟᱹᱣ ᱠᱟᱜ ᱚᱱᱟ ᱫᱚ? ᱱᱚᱛᱮ? ᱦᱳᱭ᱾ ᱱᱚᱣᱟ ᱫᱚ ᱯᱟᱭᱮᱥ ᱤᱧ ᱪᱚᱸᱫᱟ ᱟᱠᱟᱫᱼᱟ᱾ ᱚ, ᱟᱨ ᱦᱟᱱᱟ ᱫᱚ ᱵᱷᱟᱡᱟ ᱠᱚ? ᱱᱚᱣᱟ ᱫᱚ ᱵᱷᱟᱡᱟ ᱠᱚ, ᱯᱚᱴᱚᱞ ᱟᱨ ᱠᱟᱠᱨᱚᱞ ᱵᱷᱟᱡᱟ ᱫᱚ ᱦᱩᱭ ᱟᱠᱟᱱᱟ, ᱮᱵᱟᱨ ᱫᱚ ᱠᱚᱸᱦᱰᱟ᱾ ᱠᱚᱸᱦᱰᱟᱧ ᱵᱷᱟᱡᱟᱭᱟ᱾ ᱢᱟᱱᱮ ᱡᱷᱚᱛᱚ ᱵᱷᱟᱡᱟᱭᱟ, ᱛᱟᱨᱯᱚᱨ ᱩᱛᱩ ᱠᱚᱫᱚ ᱟᱵᱟᱨ ᱵᱮᱱᱟᱣ ᱦᱩᱭᱩᱜᱼᱟ? ᱦᱮᱸ, ᱛᱟᱨᱯᱚᱨ ᱩᱛᱩ ᱠᱚ, ᱚᱱᱟ ᱵᱷᱟᱡᱟ ᱦᱩᱭ ᱞᱮᱠᱷᱟᱱ ᱟᱫᱚ ᱩᱛᱩ ᱠᱚᱧ ᱵᱷᱟᱡᱟᱭᱟ᱾ ᱢᱟ ᱮᱠᱞᱟ ᱛᱮ ᱫᱟᱲᱮ ᱦᱚᱸ ᱫᱟᱲᱮ ᱜᱮᱭᱟᱭ, ᱢᱟᱱᱮ ᱤᱧ ᱛᱮᱫᱚ ᱵᱟᱝ ᱜᱚᱲᱚᱭ ᱠᱟᱹᱱᱟᱹᱧ᱾ ᱮᱠᱞᱟ ᱛᱮᱜᱮ ᱡᱷᱚᱛᱚ ᱨᱮᱰᱤ, ᱥᱮᱛᱟᱜ 8ᱴᱟ ᱵᱷᱤᱛᱨᱤ ᱨᱮ ᱟᱞᱮᱭᱟᱜ ᱵᱨᱮᱠᱯᱷᱟᱥᱴ ᱠᱚᱢ, ᱢᱟᱱᱮ ᱨᱮᱰᱤ ᱠᱟᱛᱮ ᱡᱚᱢ ᱦᱚᱪᱚ ᱠᱟᱛᱮ ᱱᱚᱜᱼᱚᱭ ᱱᱤᱛᱚᱜ ᱟᱵᱟᱨ ᱪᱷᱩᱴᱟᱹᱣ ᱠᱟᱱᱟ᱾ ᱟᱨᱚ ᱛᱤᱱᱟᱹᱜ ᱠᱤᱪᱷᱩ ᱱᱟ ᱵᱮᱱᱟᱣᱮᱫᱼᱟᱭ, ᱚᱱᱟ ᱱᱟ ᱯᱚᱨᱮᱛᱮ ᱫᱮᱠᱷᱟᱭ ᱯᱮ, ᱚᱱᱟ ᱫᱚ ᱥᱟᱨᱯᱨᱟᱭᱤᱡᱽ᱾ ᱟᱯᱮ ᱦᱚᱸ ᱛᱟᱺᱜᱤ ᱨᱮ ᱛᱟᱦᱮᱱ ᱛᱟᱵᱚᱱ᱾ ᱟᱨ ᱱᱚᱰᱮ ᱢᱤᱫᱴᱮᱱ ᱡᱤᱱᱤᱥ ᱪᱮᱫ, ᱱᱚᱣᱟ ᱨᱩᱢ ᱴᱟ ᱠᱚᱱᱡᱮᱥᱴᱮᱰ, ᱢᱟᱱᱮ ᱟᱹᱰᱤ ᱦᱩᱰᱤᱧ ᱮᱱ ᱛᱟᱞᱮᱭᱟ, ᱛᱟᱭ ᱱᱟ? ᱟᱨ ᱱᱮᱠᱥᱴ ᱤᱭᱟᱨ ᱠᱷᱚᱱ ᱢᱚᱱᱮ ᱦᱚᱭ ᱵᱮᱥ ᱜᱮ ᱦᱩᱭᱩᱜᱼᱟ ᱱᱟ? ᱦᱮᱸ᱾ ᱢᱚᱱᱮᱨ ᱢᱚᱛᱚ ᱦᱩᱭᱩᱜᱼᱟ ᱵᱟᱝ? ᱢᱚᱱᱮᱨ ᱢᱚᱛᱚᱱ ᱦᱩᱭᱩᱜᱼᱟ᱾ ᱛᱚᱠᱷᱚᱱ ᱫᱚ ᱢᱚᱱᱮᱨ ᱢᱚᱛᱚ ᱦᱩᱭᱩᱜᱼᱟ᱾ ᱟᱨ ᱛᱚᱠᱷᱚᱱ ᱢᱟᱱᱮ ᱱᱟᱣᱟ ᱚᱲᱟᱜ ᱛᱮ ᱥᱤᱯᱷᱴᱚᱜ ᱟᱞᱮ ᱱᱟᱦᱟᱜ᱾ ᱱᱟᱣᱟ ᱚᱲᱟᱜ ᱛᱮ ᱪᱟᱞᱟᱜᱼᱟ᱾ ᱦᱳᱭ, ᱱᱟᱣᱟ ᱚᱲᱟᱜ ᱨᱮ᱾ ᱛᱚ ᱚᱸᱰᱮ ᱵᱮᱥ ᱞᱮᱠᱟ ᱟᱞᱚ ᱛᱟᱦᱮᱱᱟ, ᱡᱟᱭᱜᱟ ᱛᱟᱦᱮᱱᱟ, ᱵᱮᱥ ᱞᱮᱠᱟ ᱥᱮᱞᱤᱵᱨᱮᱴ ᱜᱟᱱᱚᱜᱼᱟ ᱱᱟ᱾ ᱟᱨ ᱱᱚᱰᱮ ᱦᱩᱰᱤᱧ ᱠᱚᱱᱡᱮᱥᱴᱮᱰ ᱮᱨᱤᱭᱟ᱾ ᱠᱚᱣᱟᱴᱟᱨ ᱨᱮ ᱫᱚ ᱟᱨ ᱛᱤᱱᱟᱹᱜ ᱢᱟᱨᱟᱝ ᱠᱷᱚᱡᱚᱜ ᱠᱟᱱᱟ? ᱦᱳᱭ, ᱪᱚᱞᱚ᱾ ᱴᱷᱤᱠ ᱜᱮᱭᱟ, ᱟᱢ ᱪᱚᱸᱫᱟᱭ ᱢᱮ, ᱠᱟᱹᱴᱤᱡ ᱛᱟᱞᱟ ᱛᱟᱞᱟ ᱨᱮ ᱩᱫᱩᱜ ᱯᱮᱭᱟᱹᱧ ᱦᱟᱸᱜ ᱡᱮ ᱪᱮᱫ ᱪᱮᱫ ᱪᱚᱸᱫᱟᱭᱮᱜᱼᱟᱭ᱾ ᱟᱨ ᱱᱤᱛᱚᱜ ᱫᱚ ᱤᱧ ᱱᱩᱭ ᱯᱷᱩᱞᱟᱹ ᱤᱧ ᱦᱟᱸᱜ ᱱᱩᱭ ᱥᱟᱞᱟᱜ ᱠᱷᱮᱞᱟᱹᱧ ᱦᱮᱸ᱾ ᱯᱟᱯᱤ ᱫᱮ, ᱯᱟᱯᱤ ᱫᱮ᱾ ᱚ, ᱯᱟᱯᱤ ᱫᱮ᱾ ᱯᱟᱯᱤ, ᱯᱟᱯᱤ ᱫᱮ᱾ ᱛᱚ ᱮᱱᱟᱝ ᱢᱟ ᱧᱮᱞ ᱞᱮᱭᱟ ᱯᱮ, ᱟᱨ ᱪᱚᱸᱫᱟ ᱵᱟᱥᱟᱝ ᱮᱫ ᱛᱟᱦᱮᱱᱟᱞᱮ᱾ ᱛᱚ ᱤᱧ ᱠᱟᱹᱴᱤᱡ ᱪᱩᱞᱩᱝ ᱢᱟ ᱜᱚᱲᱚᱣᱟᱭ ᱠᱟᱱ ᱛᱟᱦᱮᱱᱤᱧ, ᱢᱮᱱᱠᱷᱟᱱ ᱛᱟᱨᱯᱚᱨᱮ ᱵᱤᱴᱤ ᱮᱢᱚᱱ ᱡᱟᱞᱟᱛᱚᱱ ᱠᱮᱫᱤᱧᱟ, ᱛᱚ ᱵᱤᱴᱤ ᱡᱟᱹᱯᱤᱫ ᱦᱚᱪᱚ ᱠᱮᱫᱤᱧ᱾ ᱟᱨ ᱵᱤᱴᱤ ᱡᱟᱹᱯᱤᱫ ᱦᱚᱪᱚ ᱦᱚᱪᱚ ᱛᱮ ᱤᱧ ᱦᱚᱸ ᱛᱤᱨᱮ ᱡᱟᱹᱯᱤᱫ ᱟᱠᱟᱫᱟᱹᱧ ᱤᱧ ᱦᱚᱸ ᱵᱟᱝ ᱵᱩᱡᱷᱟᱹᱣ ᱠᱟᱹᱧ᱾ ᱛᱚ ᱱᱚᱱᱛᱮ ᱨᱮ ᱦᱮᱡ ᱠᱟᱛᱮ ᱧᱮᱞᱟᱹᱧ ᱢᱟ ᱡᱷᱚᱛᱚ ᱠᱤᱪᱷᱩ ᱨᱮᱰᱤ ᱠᱟᱛᱮ ᱜᱮ ᱫᱚᱦᱚ ᱠᱟᱜ ᱧᱮᱞ ᱛᱟᱵᱚᱱ ᱯᱮ᱾ ᱡᱷᱚᱛᱚ ᱤᱥᱤᱱ ᱵᱟᱥᱟᱝ ᱠᱚᱢᱯᱞᱤᱴ ᱪᱟᱵᱟ ᱟᱠᱟᱱᱟ᱾ ᱛᱚ ᱱᱚᱰᱮ ᱠᱟᱹᱴᱤᱡ ᱠᱟᱹᱴᱤᱡ ᱩᱫᱩᱜᱮᱫ ᱯᱮᱭᱟᱹᱧ ᱛᱮᱦᱮᱧᱟᱜ ᱢᱮᱱᱩ᱾ ᱱᱚᱜᱼᱚᱭ ᱯᱟᱭᱮᱥ ᱢᱮᱱᱟᱜᱼᱟ, ᱟᱨ ᱥᱟᱛᱷᱮ ᱱᱚᱱᱛᱮ ᱨᱮ ᱯᱳᱥᱛᱚ, ᱟᱨ ᱱᱚᱜᱼᱚᱭ ᱧᱮᱞ ᱛᱟᱵᱚᱱ ᱯᱮ ᱡᱷᱚᱛᱚ ᱨᱚᱠᱚᱢ ᱨᱮᱱᱟᱜ ᱵᱷᱟᱡᱟ ᱠᱚ ᱢᱮᱱᱟᱜᱼᱟ, ᱱᱚᱣᱟ ᱞᱟᱛᱟᱨ ᱨᱮ ᱫᱟᱠᱟ ᱢᱮᱱᱟᱜᱼᱟ᱾ ᱟᱨ ᱱᱚᱰᱮ ᱢᱮᱱᱟᱜᱼᱟ, ᱱᱚᱰᱮ ᱦᱟᱹᱠᱩ ᱩᱛᱩ, ᱥᱟᱶᱛᱮ ᱱᱚᱰᱮ ᱢᱮᱱᱟᱜᱼᱟ, ᱱᱚᱣᱟ ᱫᱚ ᱦᱩᱭᱩᱜ ᱠᱟᱱᱟ ᱦᱟᱹᱠᱩ ᱵᱤᱞᱤ, ᱦᱟᱹᱠᱩ ᱨᱮᱱᱟᱜ ᱵᱤᱞᱤ᱾ ᱟᱨ ᱥᱟᱶᱛᱮ ᱱᱚᱰᱮ ᱯᱟᱯᱚᱲ ᱢᱮᱱᱟᱜᱼᱟ᱾ ᱟᱨ ᱱᱚᱰᱮ ᱫᱮᱠᱷᱤ ᱪᱮᱫ ᱠᱚ ᱢᱮᱱᱟᱜᱼᱟ᱾ ᱚ, ᱱᱚᱰᱮ ᱫᱚ ᱢᱟᱥᱨᱩᱢ, ᱢᱟᱥᱨᱩᱢ ᱢᱮᱱᱟᱜᱼᱟ, ᱞᱟᱛᱟᱨ ᱨᱮ ᱪᱮᱫ ᱠᱚᱪᱚ ᱢᱮᱱᱟᱜᱼᱟ, ᱥᱟᱶᱛᱮ ᱱᱚᱣᱟ ᱪᱤᱠᱮᱱ᱾ ᱟᱨ ᱱᱚᱰᱮ ᱫᱮᱠᱷᱤ ᱪᱮᱫ ᱢᱮᱱᱟᱜᱼᱟ᱾ ᱱᱚᱰᱮ ᱫᱚ ᱦᱩᱭᱩᱜᱼᱟ ᱠᱟᱱᱟ, ᱱᱚᱣᱟ ᱫᱚ ᱦᱩᱭᱩᱜ ᱠᱟᱱᱟ ᱤᱪᱟᱹᱜ ᱦᱟᱹᱠᱩ ᱟᱨ ᱥᱟᱶᱛᱮ ᱱᱚᱜᱼᱚᱭ ᱢᱟᱪᱷ ᱪᱮᱫ ᱢᱮᱱᱟᱜᱼᱟ ᱥᱮ ᱵᱟᱝᱟ᱾ ᱱᱚᱰᱮ ᱢᱤᱫᱴᱮᱱ ᱦᱟᱹᱠᱩ, ᱱᱚᱣᱟ ᱦᱩᱭᱩᱜ ᱠᱟᱱᱟ ᱞᱚᱦᱚᱲᱟ ᱦᱟᱹᱠᱩ ᱞᱟᱹᱭ ᱜᱮᱭᱟ ᱠᱚ, ᱟᱨ ᱥᱟᱶᱛᱮ ᱱᱚᱰᱮ ᱦᱩᱭᱩᱜ ᱠᱟᱱᱟ ᱥᱯᱮᱥᱟᱞ ᱢᱟᱴᱚᱱ᱾ ᱛᱚ ᱦᱳᱭ, ᱡᱷᱚᱛᱚ ᱨᱮᱰᱤ ᱠᱟᱛᱮ ᱢᱟ ᱫᱚᱦᱚ ᱠᱟᱭ, ᱱᱤᱛᱚᱜ ᱠᱷᱟᱱ ᱫᱚ ᱞᱩ ᱠᱟᱛᱮ ᱡᱚᱢ ᱦᱩᱭᱩᱜᱼᱟ ᱱᱟᱦᱟᱜ᱾ ᱟᱨ ᱢᱟ ᱫᱚ ᱚᱞᱨᱮᱰᱤ ᱨᱮᱰᱤ ᱦᱩᱭ ᱪᱟᱵᱟ ᱟᱠᱟᱱᱟ᱾ ᱨᱮᱰᱤ ᱟᱢ ᱫᱚ? ᱤᱧ ᱫᱚ ᱨᱮᱰᱤ ᱦᱩᱭ ᱠᱟᱱᱟ᱾ ᱟᱫᱚ ᱡᱟᱢᱟᱭ ᱢᱮᱛᱟᱭ ᱢᱮ ᱨᱮᱰᱤ ᱞᱟᱹᱜᱤᱫ᱾ ᱦᱮᱸ, ᱟᱢ ᱨᱮᱰᱤ ᱞᱮᱠᱷᱟᱱ ᱦᱩᱭᱩᱜᱼᱟ? ᱡᱟᱢᱟᱭ ᱢᱮᱛᱟ ᱦᱚᱴᱚ ᱢᱮ ᱨᱮᱰᱤ ᱞᱟᱹᱜᱤᱫ᱾ ᱥᱳᱱᱟ ᱱᱤᱛᱚᱜ ᱪᱟᱞᱟᱜ ᱟᱭ ᱱᱟᱦᱟᱜ ᱛᱩᱯᱩᱱ, ᱟᱨ ᱥᱳᱱᱟ ᱛᱩᱯᱩ ᱞᱮᱠᱷᱟᱱ ᱜᱮ ᱤᱧ ᱦᱚᱸ ᱛᱩᱯᱩᱱᱟᱹᱧ ᱱᱟᱦᱟᱜ᱾ ᱛᱟᱨᱯᱚᱨ ᱡᱚᱢ ᱫᱩᱲᱩᱵ ᱟᱞᱮ ᱱᱟᱦᱟᱜ, ᱟᱨ ᱛᱮᱦᱮᱧ ᱧᱮᱞ ᱠᱮᱜᱼᱟ ᱯᱮ, ᱟᱨ ᱟᱯᱮ ᱧᱮᱞ ᱠᱟᱛᱮ ᱜᱮ ᱵᱩᱡᱷᱟᱹᱣ ᱫᱟᱲᱮ ᱠᱟᱜᱼᱟ ᱯᱮ ᱪᱮᱫ ᱠᱷᱟᱹᱛᱤᱨ ᱛᱮ ᱦᱮᱡ ᱞᱮᱱᱟᱞᱮ᱾ ᱮᱠᱪᱩᱭᱮᱞᱤ ᱛᱮᱦᱮᱧ ᱫᱚ ᱱᱚᱰᱮ ᱠᱳᱞᱠᱟᱛᱟ ᱨᱮ ᱦᱩᱭᱩᱜ ᱠᱟᱱᱟ ᱡᱟᱢᱟᱭ ᱥᱚᱥᱴᱤ᱾ ᱛᱚ ᱟᱵᱚ ᱥᱟᱱᱛᱟᱲ ᱢᱟ ᱚᱱᱠᱟ ᱡᱟᱢᱟᱭ ᱥᱚᱥᱴᱤ ᱵᱟᱹᱱᱩᱜ ᱛᱟᱵᱚᱱᱟ ᱥᱟᱱᱛᱟᱲ ᱨᱮ, ᱢᱮᱱᱠᱷᱟᱱ ᱱᱚᱣᱟ ᱨᱤᱪᱩᱣᱟᱞ ᱴᱟ ᱡᱚᱢᱟᱜ ᱱᱤᱭᱮᱛᱮ᱾ ᱛᱚ ᱱᱚᱣᱟᱴᱟ ᱥᱳᱱᱟ ᱟᱹᱰᱤ ᱡᱳᱨ ᱠᱩᱥᱤᱜ ᱜᱮᱭᱟᱭ᱾ ᱩᱱᱤ ᱡᱮᱦᱮᱛᱩ ᱯᱷᱩᱰᱤ ᱯᱟᱨᱥᱚᱱ, ᱛᱚ ᱟᱹᱰᱤ ᱡᱳᱨ ᱠᱩᱥᱤᱜ ᱜᱮᱭᱟᱭ ᱡᱚᱢ᱾ ᱟᱨ ᱱᱩᱭ ᱡᱮᱦᱮᱛᱩ ᱪᱚᱸᱫᱟ ᱯᱟᱨᱥᱚᱱ, ᱱᱩᱭ ᱟᱹᱰᱤ ᱡᱳᱨ ᱠᱩᱥᱤᱜ ᱜᱮᱭᱟᱭ ᱪᱚᱸᱫᱟ᱾ ᱛᱚ ᱚᱱᱟ ᱠᱷᱟᱹᱛᱤᱨ ᱛᱮ ᱱᱚᱣᱟ ᱵᱟᱦᱟᱱᱟ ᱨᱮ ᱦᱩᱭᱩᱜ ᱠᱟᱱᱟ ᱥᱳᱱᱟ ᱥᱟᱶᱛᱮ ᱟᱞᱮ ᱡᱷᱚᱛᱚ ᱦᱚᱲ ᱜᱮ ᱡᱚᱢᱟᱞᱮ᱾ ᱟᱨ ᱵᱟᱯᱤᱭᱟᱜ ᱦᱚᱸ ᱪᱷᱩᱴᱤ ᱢᱮᱱᱟᱜᱼᱟ, ᱛᱚ ᱡᱷᱚᱛᱚ ᱦᱚᱲ ᱜᱮ ᱢᱤᱫ ᱥᱟᱶᱛᱮ ᱡᱚᱢᱟᱞᱮ᱾ ᱯᱩᱨᱟᱹ ᱟᱭᱳᱡᱚᱱ ᱦᱩᱭ ᱠᱟᱱᱟ᱾ ᱟᱨ ᱱᱤᱛᱚᱜ ᱥᱳᱱᱟ ᱛᱩᱯᱩ ᱞᱮᱠᱷᱟᱱ ᱜᱮ ᱡᱚᱢᱟᱞᱮ ᱦᱟᱸᱜ᱾ ᱢᱤᱥᱴᱤ ᱵᱟᱝ ᱡᱚᱢ, ᱢᱤᱥᱴᱤ᱾ ᱚᱱᱟ ᱚᱠᱟ ᱠᱟᱛᱮ ᱡᱚᱢᱟᱞᱟᱝ, ᱢᱤᱫᱴᱤᱡ ᱢᱤᱫᱴᱤᱡ ᱞᱟᱹᱭ ᱢᱮ᱾ ᱚᱠᱚᱭ ᱠᱟᱛᱮ ᱞᱟᱹᱭ ᱛᱟᱞᱟᱝ ᱢᱮ, ᱚᱱᱟᱜᱮ ᱢᱤᱫᱴᱤᱡ ᱢᱤᱫᱴᱤᱡ ᱡᱚᱢᱟᱞᱟᱝ, ᱦᱮᱸ᱾ ᱯᱩᱨᱟᱹ ᱥᱤᱨᱤᱭᱟᱞ ᱠᱟᱛᱮ ᱡᱚᱢᱟᱞᱟᱝ᱾ ᱦᱮᱸ, ᱟᱢ ᱫᱚ ᱢᱤᱫᱴᱮᱱ ᱠᱟᱛᱮ, ᱤᱧ ᱢᱤᱫᱴᱮᱱ ᱠᱟᱛᱮ᱾ ᱦᱮᱸ, ᱛᱚ ᱱᱚᱜᱼᱚᱭ ᱡᱚᱢ ᱢᱟ ᱫᱩᱲᱩᱵ ᱦᱩᱭ ᱠᱟᱱᱟ ᱠᱤᱱ ᱱᱟ ᱱᱩᱠᱤᱱ ᱵᱟᱨᱭᱟ ᱯᱮᱲᱟ᱾ ᱟᱦ, ᱢᱟᱢᱟ, ᱪᱮᱠᱟ ᱵᱩᱡᱷᱟᱹᱜ ᱠᱟᱱᱟ? ᱴᱮᱥᱴᱤ᱾ ᱴᱮᱥᱴᱤ ᱛᱚ? ᱮᱠᱫᱚᱢ᱾ ᱢᱟᱱᱮ ᱧᱮᱞ ᱛᱮᱜᱮ ᱯᱩᱨᱟᱹ ᱵᱩᱡᱷᱟᱹᱣ ᱫᱟᱲᱮᱭᱟᱜᱼᱟ ᱯᱮ ᱡᱮ ᱢᱮᱱᱩ ᱚᱠᱟ ᱨᱮᱧᱡᱽ ᱨᱮ ᱦᱩᱭ ᱟᱠᱟᱱᱟ᱾ ᱦᱳᱭ, ᱡᱷᱚᱛᱚ ᱠᱤᱪᱷᱩ ᱢᱮᱱᱟᱜᱼᱟ᱾ ᱟᱢᱟᱜ ᱚᱠᱟ ᱯᱷᱮᱵᱟᱨᱮᱴ ᱞᱟᱹᱭ ᱢᱮ ᱱᱚᱣᱟ ᱵᱷᱤᱛᱤᱨ ᱨᱮ? ᱯᱷᱮᱵᱟᱨᱮᱴ ᱡᱷᱚᱛᱚ ᱜᱮ᱾ ᱡᱷᱚᱛᱚ ᱜᱮ? ᱠᱷᱟᱹᱞᱤ ᱵᱟᱥ, ᱠᱷᱟᱹᱞᱤ ᱞᱟᱭᱤᱱ ᱣᱟᱭᱤᱡ, ᱢᱟᱱᱮ ᱟᱨᱟᱢ ᱥᱮ ᱡᱚᱢ ᱫᱚᱨᱠᱟᱨ᱾ ᱡᱟᱹᱥᱛᱤ ᱟᱞᱚᱢ ᱰᱤᱥᱴᱟᱨᱵᱤᱧᱟ᱾ ᱡᱷᱚᱛᱚ ᱡᱚᱢ ᱪᱟᱵᱟᱭ ᱵᱤᱱ᱾ ᱦᱳᱭ᱾ ᱡᱷᱚᱛᱚ ᱡᱚᱢ ᱪᱟᱵᱟᱭ ᱵᱤᱱ᱾ ᱢᱟ, ᱢᱟ ᱤᱱᱟᱹ ᱟᱫᱚᱨ ᱛᱮ ᱵᱮᱱᱟᱣ ᱠᱟᱛᱤᱧᱟ ᱟᱨ ᱤᱧ ᱟᱲᱟᱜ ᱜᱤᱰᱤᱧ᱾ ᱟᱨ ᱵᱤᱴᱤ ᱫᱚ ᱪᱮᱫ ᱡᱚᱢᱮᱜᱼᱟᱭ? ᱠᱷᱟᱹᱞᱤ ᱩᱱᱤ ᱫᱚ ᱦᱮᱞᱫᱤ᱾ ᱦᱮᱞᱫᱤ᱾ ᱩᱱᱤ ᱫᱚ ᱦᱮᱞᱛᱷ ᱠᱚᱱᱥᱤᱭᱟᱥ ᱜᱤᱫᱽᱨᱟᱹ ᱠᱟᱱ ᱛᱤᱧᱟᱭ ᱵᱟᱵᱟ᱾ ᱤᱧ ᱞᱮᱠᱟ ᱫᱚ ᱵᱟᱝ ᱠᱟᱱᱟᱭ ᱱᱟ᱾ ᱩᱱᱤ ᱫᱚ ᱠᱷᱟᱹᱞᱤ ᱰᱟᱭᱮᱴ ᱩᱱᱤ ᱥᱟᱢᱟᱱ ᱫᱚ ᱦᱟᱱᱛᱮ ᱛᱤ ᱵᱟᱝ ᱥᱮᱴᱮᱨᱚᱜ ᱠᱟᱱ ᱛᱮ ᱩᱱᱤ ᱵᱟᱭ ᱪᱟᱞᱟᱣ ᱟᱠᱟᱱᱟ᱾ ᱛᱚ ᱴᱷᱤᱠ ᱜᱮᱭᱟ, ᱤᱧ ᱟᱨᱟᱢ ᱥᱮ ᱡᱚᱢ ᱦᱚᱪᱚᱧ ᱯᱮ᱾ ᱦᱳᱭ᱾ ᱦᱮᱞᱟ᱾ ᱡᱚᱢ ᱯᱚᱨᱮ ᱞᱟᱹᱭ ᱟᱯᱮᱧ ᱦᱟᱸᱜ ᱪᱮᱫᱠᱟ ᱦᱩᱭ ᱟᱠᱟᱱᱟ᱾ ᱴᱮᱥᱴᱤ, ᱴᱮᱥᱴᱤ᱾ ᱪᱮᱞᱮ, ᱡᱚᱢ ᱪᱟᱵᱟ? ᱛᱚ ᱯᱷᱟᱭᱱᱟᱞᱤ ᱱᱚᱜᱼᱚᱭ ᱠᱟᱹᱴᱤᱡ ᱠᱟᱹᱴᱤᱡ ᱡᱚᱢ ᱟᱠᱟᱫ ᱢᱟ᱾ ᱟᱢ ᱞᱟᱹᱭ ᱞᱮᱢ ᱡᱷᱚᱛᱚ ᱪᱟᱵᱟ, ᱡᱷᱚᱛᱚ ᱫᱚ ᱵᱟᱭ ᱪᱟᱵᱟ ᱟᱠᱟᱫ, ᱧᱮᱞ ᱢᱮ᱾ ᱱᱚᱜᱼᱚᱭ ᱱᱚᱣᱟ ᱤᱪᱟᱹᱜ ᱦᱟᱹᱠᱩ ᱪᱟᱵᱟ ᱟᱠᱟᱫ ᱟᱨ ᱪᱮᱫ ᱠᱚᱪᱚ ᱪᱟᱵᱟ ᱟᱠᱟᱫ ᱠᱟᱹᱴᱤᱡ ᱠᱟᱹᱴᱤᱡ, ᱢᱤᱫ ᱯᱤᱥ ᱠᱟᱛᱮ ᱥᱟᱨᱮᱡ ᱟᱠᱟᱱ᱾ ᱟᱨ ᱟᱢᱟᱜ ᱯᱷᱮᱵᱟᱨᱤᱴ ᱱᱚᱣᱟ ᱜᱮ ᱡᱟᱹᱥᱛᱤ ᱵᱟᱝ ᱜᱮ ᱵᱚᱞᱮ᱾ ᱤᱧ ᱢᱟ ᱵᱟᱝ ᱞᱟᱹᱭ ᱟᱠᱟᱫ ᱤᱧ, ᱪᱟᱵᱟᱭᱮᱱ ᱛᱤᱧᱟ᱾ ᱚ᱾ ᱞᱟᱹᱭ ᱟᱠᱟᱫ ᱤᱧ? ᱟᱪᱪᱷᱟ, ᱟᱪᱪᱷᱟ, ᱮᱠᱷᱚᱱ ᱟᱢ ᱡᱩᱫᱤ ᱟᱫᱷᱟ ᱢᱟᱫᱷᱟ ᱨᱮ ᱠᱮᱢᱮᱨᱟ ᱟᱹᱜᱩᱭᱟᱢ, ᱵᱟᱢ ᱵᱩᱡᱷᱟᱹᱣ ᱫᱟᱲᱮᱭᱟᱜᱼᱟ ᱥᱮ? ᱡᱚᱢ ᱪᱟᱹᱞᱩ ᱟᱠᱟᱱᱟ᱾ ᱢᱟᱱᱮ ᱤᱱᱟᱹᱝ ᱴᱮᱥᱴ ᱦᱩᱭ ᱟᱠᱟᱱᱟ, ᱡᱷᱚᱛᱚ ᱢᱤᱫᱴᱮᱡ ᱢᱤᱫᱴᱮᱡ ᱠᱟᱛᱮ ᱪᱟᱵᱟᱭᱮᱫ᱾ ᱚᱱᱟᱜᱮ᱾ ᱟᱨ ᱱᱚᱰᱮ ᱱᱚᱜᱼᱚᱭ ᱵᱤᱴᱤ ᱡᱚᱢ ᱞᱮᱜᱼᱟ ᱵᱟᱥᱠᱮ ᱫᱟᱠᱟ ᱫᱚ᱾ ᱵᱤᱴᱤ ᱫᱚ ᱵᱟᱥᱠᱮ ᱫᱟᱠᱟ᱾ ᱫᱚ ᱦᱳᱭ᱾ ᱪᱚᱞᱚ᱾ ᱮᱠᱫᱚᱢ ᱯᱷᱟᱴᱟᱯᱷᱟᱴᱤ᱾ ᱟᱨ ᱠᱤᱪᱷᱩ ᱵᱟᱨᱭᱟ ᱯᱮᱭᱟ ᱫᱚ ᱦᱟᱸᱜ ᱡᱚᱢᱤᱧ᱾ ᱦᱮᱸ᱾ ᱛᱟᱨᱯᱚᱨᱮ ᱛᱮᱦᱮᱧ ᱚᱠᱟ ᱥᱮᱱ ᱫᱟᱬᱟᱱ ᱠᱚ? ᱦᱮᱸ᱾ ᱛᱮᱦᱮᱧ ᱤᱧᱟᱹᱜ ᱞᱟᱡ ᱵᱟᱭ ᱚᱰᱚᱠ ᱫᱟᱲᱮᱭᱟᱜᱼᱟ᱾ ᱟᱨ ᱱᱚᱰᱮ ᱵᱤᱴᱤ ᱧᱮᱞ ᱛᱟᱵᱚᱱ ᱯᱮ, ᱱᱚᱰᱮ ᱜᱮ ᱠᱚᱞ ᱢᱮᱱᱟᱜᱼᱟ, ᱯᱷᱤᱞᱴᱟᱨ, ᱱᱚᱰᱮ ᱜᱮ ᱫᱟᱜ ᱮ ᱧᱮᱞ ᱢᱮ, ᱱᱚᱰᱮ ᱠᱟᱴᱟ ᱟᱹᱨᱩᱵᱮᱜᱼᱟᱭ᱾ ᱪᱮᱫ ᱢᱮᱛᱟᱭᱟ? ᱟᱹᱰᱤ ᱪᱚᱨᱚᱠ ᱦᱩᱭᱩᱜ ᱠᱟᱱᱟ, ᱠᱟᱴᱟ ᱟᱹᱨᱩᱵᱮᱜᱼᱟᱭ᱾ ᱱᱚᱣᱟ ᱫᱚ ᱟᱢ ᱡᱚᱢ ᱠᱟᱜ ᱢᱮ ᱦᱟᱸᱜ, ᱢᱚᱴᱚᱱ᱾ ᱦᱮᱸ᱾ ᱢᱚᱴᱚᱱ ᱫᱚ ᱤᱧᱟᱹᱜ ᱛᱚᱨᱚᱯ ᱠᱷᱚᱱ ᱫᱩᱞᱟᱹᱲ᱾ ᱟᱪᱪᱷᱟ᱾ ᱦᱮᱸ᱾ ᱢᱤᱫ ᱯᱤᱥ ᱪᱤᱠᱮᱱ᱾ ᱡᱤᱞᱤ, ᱦᱳᱭ᱾ ᱡᱤᱞᱤ ᱫᱚ ᱡᱚᱢ ᱠᱟᱜ ᱢᱮ᱾ ᱱᱚᱣᱟ ᱫᱚ ᱥᱤᱵᱤᱞᱟ ᱠᱟᱱᱟ᱾ ᱪᱚᱞᱚ, ᱪᱮᱫ ᱚᱱᱟ ᱛᱚᱞᱟᱢ ᱵᱟ? ᱮᱭ ᱵᱤᱴᱤ ᱡᱟ ᱚᱡᱮᱜᱼᱟᱭ᱾ ᱱᱚᱰᱮ ᱠᱟᱴᱟᱭ ᱟᱹᱨᱩᱵᱚᱜ ᱠᱟᱱᱟ᱾ ᱟᱹᱰᱤ ᱪᱚᱨᱚᱠ ᱠᱟᱴᱟ ᱟᱹᱨᱩᱵ᱾ ᱟᱨ ᱚᱠᱟᱨᱮ, ᱚᱠᱟᱨᱮ ᱢᱟ ᱧᱮᱞ ᱢᱮ᱾ ᱦᱟᱱᱮ, ᱦᱟᱱᱮ, ᱦᱟᱱᱮ᱾ ᱛᱟᱭᱱᱚᱢ, ᱛᱟᱭᱱᱚᱢ, ᱟᱡ ᱵᱩᱰᱷᱤᱭᱟᱜ ᱛᱟᱭᱱᱚᱢ, ᱛᱟᱭᱱᱚᱢ ᱨᱮ ᱠᱷᱟᱹᱞᱤ᱾ ᱦᱳᱭ, ᱦᱳᱭ, ᱦᱳᱭ᱾ ᱵᱟᱵᱟ, ᱦᱩ ᱢᱮᱱᱟᱜᱼᱟ, ᱦᱩ, ᱦᱩ, ᱦᱩ᱾ ᱛᱟᱭᱱᱚᱢ, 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 ᱛᱟᱭᱱᱚᱢ᱾ ᱞᱟᱥᱴᱮ ᱚᱱᱟ ᱜᱚᱦᱚᱲ ᱠᱟᱛᱮ ᱯᱷᱤᱞᱴᱟᱨ ᱜᱮ ᱱᱟᱦᱟᱜ ᱩᱞᱴᱟᱹᱭᱟᱭ, ᱛᱟᱭ ᱱᱟ? ᱟᱞᱚ, ᱟᱞᱚ, ᱟᱞᱚ᱾ ᱦᱳ, ᱴᱷᱤᱠ ᱜᱮᱭᱟ, ᱵᱟᱹᱭ ᱵᱟᱹᱭ ᱛᱮ ᱡᱚᱢ ᱢᱮ᱾ ᱟᱞᱮ ᱛᱟᱨᱯᱚᱨ ᱡᱚᱢᱟᱞᱮ ᱱᱟᱦᱟᱜ᱾ ᱛᱟᱨᱯᱚᱨ ᱟᱵᱟᱨ ᱫᱮᱠᱷᱟᱣ ᱟᱵᱚᱱ ᱱᱟᱦᱟᱜ ᱯᱚᱨᱮ ᱛᱮ᱾ ᱪᱚᱞᱚ ᱢᱟᱢᱢᱟ, ᱪᱚᱞᱚ ᱡᱟᱹᱯᱤᱫ, ᱪᱚᱞᱚ ᱡᱟᱹᱯᱤᱫ᱾ ᱮᱭ᱾ ᱠᱷᱟᱹᱞᱤ ᱚᱡᱮᱜᱼᱟᱭ, ᱱᱚᱰᱮ ᱵᱟᱰᱟᱭ ᱜᱮᱭᱟᱭ ᱛᱚ ᱡᱮ ᱱᱚᱰᱮ ᱢᱟ ᱪᱮᱫ ᱦᱚᱸ ᱵᱟᱠᱚ ᱪᱤᱠᱟᱹᱧᱟ ᱠᱚ ᱢᱟᱢᱚ ᱚᱲᱟᱜ ᱨᱮ, ᱚᱱᱟ ᱠᱷᱟᱹᱛᱤᱨ ᱛᱮ ᱱᱚᱜᱼᱚᱭ ᱪᱮᱠᱟ ᱠᱚᱭᱚᱜ ᱠᱟᱫᱮᱭᱟ ᱟᱡ ᱫᱟᱫᱩ ᱟᱨ ᱨᱟᱹᱜᱤ ᱵᱟᱝ ᱧᱮᱞ ᱟᱠᱟᱫ ᱟᱢ? ᱯᱩᱞᱤᱥ ᱦᱚᱲ᱾ ᱴᱷᱮᱸᱜᱟ ᱢᱮᱱᱟᱜᱼᱟ᱾ ᱯᱩᱨᱟᱹ ᱴᱷᱮᱸᱜᱟ ᱛᱮ ᱫᱟᱢ ᱫᱟᱢ᱾ ᱦᱟᱱᱮ ᱦᱟᱱᱮ ᱠᱚᱭᱚᱜ ᱟᱠᱟᱫ, ᱧᱮᱞ ᱢᱮ᱾ ᱚᱡᱽ ᱞᱮᱠᱷᱟᱱ ᱥᱤᱫᱷᱟᱹ ᱦᱟᱱᱛᱮ ᱠᱷᱚᱱ ᱴᱷᱮᱸᱜᱟ ᱦᱤᱡᱩᱜᱼᱟ ᱪᱟᱯᱟᱫ ᱠᱟᱛᱮ, ᱚᱴᱟᱝ ᱠᱟᱛᱮ᱾ ᱢᱟᱢᱟ, ᱡᱟᱹᱯᱤᱫ ᱦᱩᱭ ᱠᱮᱜᱼᱟᱢ? ᱪᱮᱫ ᱡᱚᱢᱮᱜ ᱟᱢ ᱱᱤᱛᱚᱜ ᱫᱚ? ᱪᱮᱫ ᱠᱚ ᱮᱢ ᱠᱟᱜ ᱢᱮᱭᱟ ᱠᱚ? ᱫᱚᱦᱤ? ᱠᱳᱞᱠᱟᱛᱟ ᱯᱷᱮᱢᱟᱥ ᱫᱚᱦᱤ? ᱫᱮᱠᱷᱤ ᱡᱚᱢ ᱢᱮᱥᱮ ᱠᱟᱹᱴᱤᱡ ᱪᱩᱞᱩᱝ᱾ ᱫᱮ, ᱤᱧ ᱜᱮ ᱡᱚᱢ ᱞᱟᱹᱜᱤᱫ, ᱫᱮ᱾ ᱡᱚᱢ, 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 ᱡᱚᱢ᱾ ᱳᱣᱟᱱ᱾ ᱵᱟᱠᱚ ᱡᱚᱢ ᱜᱮᱭᱟ ᱠᱚ᱾ ᱱᱚᱣᱟ ᱫᱚ ᱪᱮᱫ ᱮᱠᱥᱯᱨᱮᱥᱚᱱ? ᱮᱭ, ᱮᱭ, ᱮᱭ᱾ ᱪᱮᱫ ᱱᱚᱣᱟ ᱫᱚ? ᱪᱮᱫ? ᱳ ᱵᱟᱵᱟ᱾ ᱡᱚᱢ ᱢᱮ, ᱡᱚᱢ ᱢᱮ, ᱡᱚᱢ ᱢᱮ᱾ ᱠᱭᱟ ᱦᱩᱣᱟ? ᱵᱮᱥ ᱵᱟᱝ ᱵᱩᱡᱷᱟᱹᱜ ᱠᱟᱱᱟ? ᱵᱮᱥ ᱵᱩᱡᱷᱟᱹᱜ ᱠᱟᱱᱟ᱾ ᱫᱮ, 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 ᱤᱧ ᱡᱚᱢ ᱞᱟᱹᱜᱤᱫ, ᱫᱮ, ᱤᱧ ᱡᱚᱢ ᱞᱟᱹᱜᱤᱫ, ᱤᱧ ᱡᱚᱢ᱾ ᱳ ᱢᱟ, ᱪᱮᱫ ᱮᱢ ᱠᱟᱫᱮᱭᱟᱢ? ᱦᱮᱸ? ᱫᱚᱭ, ᱫᱚᱭ᱾ ᱫᱚᱦᱤ ᱮᱢ ᱠᱟᱫᱮᱭᱟᱢ, ᱩᱱᱤ ᱢᱟ ᱮᱢ ᱜᱮ ᱵᱟᱭ ᱮᱢᱟᱹᱧ ᱠᱟᱱᱟᱭ᱾ ᱦᱮᱸ, ᱵᱟᱠᱚ ᱡᱚᱢᱟ ᱵᱟᱝ? ᱫᱮ, ᱯᱩᱨᱟᱹ ᱠᱷᱟᱨᱟᱯ ᱪᱟᱵᱟ ᱠᱮᱜᱼᱟ᱾ ᱫᱮ, ᱫᱮ, ᱤᱧ ᱡᱚᱢ ᱞᱟᱹᱜᱤᱫ, ᱫᱮ᱾ ᱪᱮᱫ ᱠᱟᱱᱟ ᱚᱱᱟ ᱫᱚ? ᱟᱹᱜᱩᱭ ᱢᱮ, ᱟᱹᱜᱩ, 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 ᱱᱚᱰᱮ, ᱱᱚᱰᱮ ᱫᱚᱦᱚ, ᱱᱚᱰᱮ ᱫᱚᱦᱚ, ᱱᱚᱰᱮ ᱫᱚᱦᱚ ᱢᱮ᱾ ᱱᱚᱰᱮ, ᱱᱚᱰᱮ᱾ ᱟᱹᱜᱩ, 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 ᱟᱹᱜᱩ᱾ ᱱᱚᱰᱮ ᱫᱚᱦᱚ, ᱫᱚᱦᱚ᱾ ᱱᱚᱰᱮ, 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 ᱱᱚᱰᱮ᱾ ᱱᱚᱰᱮ ᱞᱟᱛᱟᱨ ᱨᱮ, ᱞᱟᱛᱟᱨ ᱨᱮ ᱫᱚᱦᱚ, ᱞᱟᱛᱟᱨ ᱨᱮ᱾ ᱵᱟᱯ ᱨᱮ ᱵᱟᱯ, ᱪᱮᱫ ᱜᱤᱯᱷᱴ ᱵᱷᱮᱡᱟ ᱟᱠᱟᱫ ᱟᱡ ᱢᱟᱢᱚ? ᱨᱟᱹᱜᱤᱜ ᱠᱟᱱᱟᱢ? ᱳ᱾ ᱱᱚᱜᱼᱚᱭ, ᱱᱩᱭ ᱦᱚᱸ ᱟᱹᱪᱩᱨᱚᱜ ᱠᱟᱱᱟᱭ ᱛᱚ, ᱱᱩᱭ ᱦᱚᱸ ᱟᱹᱪᱩᱨᱚᱜᱼᱟᱭ᱾ ᱛᱤᱸᱜᱩᱱ ᱠᱟᱱᱟ ᱛᱚ, ᱟᱫᱚ ᱨᱟᱹᱜᱤᱜ ᱠᱟᱱᱟ᱾ ᱟᱭᱩ, ᱟᱭᱩ᱾ ᱟᱭᱩ, ᱦᱟᱹᱥᱩᱭ ᱫᱚᱭ᱾ ᱵᱟᱝᱟ, ᱵᱮᱥ ᱜᱤᱫᱽᱨᱟᱹ ᱠᱟᱱᱟ᱾ ᱟᱫᱚ ᱥᱮᱬᱟ ᱡᱟᱭᱜᱟ ᱨᱮᱫᱚ ᱴᱷᱤᱠ ᱵᱩᱡᱷᱟᱹᱜᱼᱟ ᱱᱟ, ᱯᱷᱟᱸᱠᱟ ᱡᱟᱭᱜᱟ ᱨᱮ᱾ ᱱᱚᱰᱮ ᱫᱚ ᱩᱱᱤ ᱟᱠᱚᱴᱚᱜ ᱠᱟᱱᱟᱭ ᱥᱮ, ᱟᱫᱚ ᱨᱟᱹᱜᱤᱜ ᱠᱟᱱᱟᱭ ᱦᱟᱱᱮ᱾ ᱨᱟᱹᱜᱤ ᱪᱟᱵᱟᱭᱮᱱᱟ, ᱨᱟᱹᱜᱤ ᱪᱟᱵᱟᱭᱮᱱᱟ᱾ ᱱᱮ, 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 ᱱᱮ᱾ ᱮᱭ, ᱮᱭ, ᱮᱭ᱾ ᱵᱟᱥ, ᱵᱟᱥ᱾ ᱟᱫᱚᱨᱮ ᱢᱮ, ᱞᱚᱜᱚᱱ ᱟᱫᱚᱨᱮ ᱢᱮ᱾ ᱵᱟᱥ, ᱦᱩᱭᱱᱟ᱾ ᱪᱟᱵᱟ ᱠᱮᱜᱼᱟ᱾ ᱵᱟᱦ, ᱵᱟᱦ᱾ ᱳ ᱢᱟ᱾ ᱪᱤᱠᱟᱹᱭ ᱠᱟᱱᱟ ᱩᱱᱤ ᱫᱚ? ᱟᱫᱚᱨᱮ ᱢᱮ, ᱟᱫᱚᱨ, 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 ᱟᱫᱚᱨ᱾ ᱟᱫᱚᱨ ᱢᱮ᱾ ᱡᱟ᱾ ᱟᱹᱜᱩ, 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 ᱫᱩ, ᱟᱹᱜᱩᱭ ᱢᱮ, ᱟᱹᱜᱩᱭ ᱢᱮ᱾ ᱵᱟᱯ ᱨᱮ, ᱵᱟᱯ ᱨᱮ, ᱛᱤᱱᱟᱹᱜ ᱠᱷᱮᱞᱮᱜᱼᱟ ᱠᱤᱱ, ᱫᱚᱢᱮ ᱫᱟᱲᱮ ᱧᱟᱢ ᱟᱠᱟᱫᱼᱟ ᱠᱤᱱ ᱱᱟ᱾ ᱛᱚ ᱦᱳᱭ, ᱮᱠᱪᱩᱭᱮᱞᱤ ᱡᱚᱢ ᱵᱟᱲᱟ ᱠᱚ ᱛᱤᱠᱤᱱ ᱵᱮᱲᱟ ᱦᱩᱭ ᱠᱟᱛᱮ ᱯᱩᱨᱟᱹ ᱡᱟᱹᱯᱤᱫ ᱞᱮᱜᱼᱟ ᱞᱤᱧ ᱥᱚᱠᱛᱚ ᱜᱮ᱾ ᱟᱨ ᱱᱤᱛᱚᱜ ᱵᱮᱨᱮᱫ ᱵᱟᱲᱟ ᱠᱟᱛᱮ ᱱᱤᱛᱚᱜ ᱠᱟᱹᱴᱤᱡ ᱪᱩᱞᱩᱝ ᱵᱤᱴᱤ ᱥᱟᱞᱟᱜ ᱯᱩᱨᱟᱹ ᱯᱷᱩᱞ ᱢᱚᱥᱛᱤ ᱨᱮ ᱢᱮᱱᱟᱧᱟ, ᱵᱟᱨ ᱦᱚᱲ ᱜᱮ ᱡᱚᱢ ᱠᱟᱛᱮ ᱠᱮᱴᱮᱡ ᱟᱠᱟᱱᱟᱞᱤᱧ᱾ ᱟᱨ ᱳ ᱦᱤᱡᱩᱜ᱾ ᱛᱚ ᱟᱨ ᱱᱤᱛᱚᱜ ᱫᱚ ᱱᱟᱦᱟᱜ ᱟᱫᱚ ᱵᱚᱫᱮ ᱵᱟᱹᱞᱤᱧ ᱡᱚᱢᱟᱞᱤᱧ, ᱯᱩᱨᱟᱹ ᱵᱟᱨᱭᱟ ᱡᱚᱢ ᱨᱮ ᱢᱤᱫ ᱥᱟᱶ ᱛᱮᱜᱮ ᱠᱚᱴᱟ ᱯᱩᱨᱚᱱ ᱟᱠᱟᱫ ᱞᱤᱧ ᱱᱟᱦᱟᱜ᱾ ᱛᱚ ᱱᱤᱛᱚᱜ ᱫᱚ ᱱᱟᱦᱟᱜ ᱟᱫᱚ ᱡᱚᱢ ᱨᱮᱱᱟᱜ ᱵᱟᱹᱪᱩᱜ, ᱥᱤᱫᱷᱟᱹ ᱱᱤᱛᱚᱜ ᱫᱚ ᱠᱷᱟᱹᱞᱤ ᱡᱟᱥᱴ ᱫᱟᱜ ᱠᱚ ᱧᱩ ᱵᱟᱲᱟ ᱠᱟᱛᱮ᱾ ᱤᱧ ᱫᱚ ᱢᱟᱢᱟ ᱫᱚ ᱵᱟᱝ ᱠᱟᱹᱱᱟᱹᱧ, ᱢᱟᱢᱟ ᱫᱚ ᱦᱟᱹᱱᱤ᱾ ᱢᱟᱢᱟ, ᱦᱳᱭ ᱢᱟᱢᱟ, ᱦᱳᱭ᱾ ᱤᱧ ᱫᱚ ᱯᱟᱯᱟ᱾ ᱦᱳᱭ᱾ ᱦᱳ, ᱢᱟᱢᱟ ᱪᱮᱫ ᱦᱩᱭ ᱠᱟᱱᱟ? ᱟᱫᱚ ᱡᱚᱢ ᱦᱩᱭᱩᱜ ᱠᱟᱛᱮ ᱟᱫᱚ ᱵᱟᱝ ᱡᱚᱢᱟ ᱞᱟᱝ᱾ ᱟᱨ ᱡᱚᱢᱟ, ᱟᱨ ᱡᱚᱢᱟ᱾ ᱟᱨ ᱡᱚᱢ ᱫᱚ ᱢᱮᱱᱟᱜ ᱫᱚ ᱢᱮᱱᱟᱜ ᱜᱮᱭᱟ, ᱠᱤᱱᱛᱩ ᱟᱫᱚ ᱵᱟᱹᱞᱤᱧ ᱡᱚᱢᱟᱞᱤᱧ, ᱥᱚᱠᱛᱚ ᱡᱚᱢ ᱟᱠᱟᱫ ᱞᱤᱧ ᱵᱟᱨ ᱦᱚᱲ ᱛᱮᱜᱮ᱾ ᱟᱨ ᱦᱳᱭ᱾ ᱩᱱᱤ ᱫᱚ ᱢᱟᱢᱟ ᱫᱚ ᱵᱟᱝ ᱠᱟᱱᱟ᱾ ᱛᱚ ᱦᱳᱭ, ᱟᱯᱮ ᱠᱚᱣᱟᱜ ᱥᱚᱨᱮᱥ ᱵᱷᱤᱰᱤᱭᱳ ᱱᱚᱝᱠᱟ ᱜᱮ ᱮᱢ ᱤᱫᱤ ᱛᱟᱵᱚᱱ ᱯᱮ᱾ ᱵᱤᱴᱤ ᱥᱟᱞᱟᱜ ᱯᱩᱨᱟᱹ ᱡᱳᱨᱫᱟᱨ ᱠᱷᱮᱞ ᱪᱟᱹᱞᱩ ᱠᱟᱱᱟ᱾ ᱛᱚ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱟᱨ ᱟᱥᱟᱭᱟᱹᱧ ᱱᱟ ᱵᱷᱤᱰᱤᱭᱳ ᱠᱩᱥᱤᱭᱟᱜ ᱯᱮ᱾ ᱢᱟᱢᱟ, ᱵᱟᱭ ᱵᱟᱭ ᱠᱚᱢᱮ᱾ ᱟᱯᱮ ᱦᱚᱸ ᱵᱮᱥ ᱨᱮ ᱛᱟᱦᱮᱸ ᱠᱚᱜ ᱯᱮ᱾ ᱵᱟᱭ ᱵᱟᱭ᱾